ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ᱾ ᱤᱧᱟᱹᱜ ᱵᱷᱤᱰᱤᱭᱳ ᱵᱮᱱᱟᱣ ᱞᱳᱠᱮᱥᱚᱱ ᱯᱷᱟᱥᱴ ᱮᱦᱚᱵ ᱫᱚ ᱱᱚᱜᱼᱚᱭ ᱱᱚᱰᱮ ᱠᱷᱚᱱ ᱜᱮ ᱮᱦᱚᱵᱚᱜᱼᱟ᱾ ᱱᱚᱜᱼᱚᱭ ᱱᱚᱰᱮ ᱛᱤᱧ ᱞᱳᱠᱮᱥᱚᱱ, ᱱᱚᱰᱮ ᱜᱮ ᱯᱨᱟᱭ ᱤᱧ ᱫᱩᱲᱩᱵ ᱠᱚᱜᱼᱟ᱾ ᱛᱚ ᱴᱷᱤᱠ ᱜᱮᱭᱟ, ᱚᱱᱟ ᱠᱚᱫᱚ ᱡᱟᱦᱟᱸ ᱠᱟᱱ ᱜᱮ᱾ ᱛᱚ ᱪᱮᱫ ᱞᱮᱠᱟ ᱢᱮᱱᱟᱜ ᱯᱮᱭᱟ ᱟᱯᱮ? ᱟᱥᱟᱭᱮᱫ ᱟᱹᱧ ᱱᱟᱯᱟᱭ ᱨᱮᱯᱮ ᱛᱟᱦᱮᱸ ᱠᱚᱜᱼᱟ, ᱱᱟᱯᱟᱭ ᱨᱮᱜᱮ ᱛᱟᱦᱮᱸ ᱠᱚᱜ ᱯᱮ᱾ ᱛᱮᱦᱮᱧ ᱠᱷᱚᱱ ᱯᱟᱞᱮᱱ ᱡᱟᱹᱯᱩᱫ ᱢᱮᱱᱟᱜᱼᱟ᱾ ᱛᱮᱦᱮᱧ ᱫᱚ ᱥᱮᱛᱟᱜ ᱠᱷᱚᱱᱮ ᱨᱤᱢᱤᱞᱮᱜᱼᱟ ᱪᱟᱸᱫᱚ ᱵᱚᱸᱜᱟ᱾ ᱠᱷᱟᱹᱞᱤ ᱛᱤᱱᱟᱹᱜ ᱪᱚ ᱡᱟᱹᱯᱩᱫᱟᱭ, ᱰᱮᱢ ᱯᱟᱛᱟ ᱫᱚ ᱱᱟᱦᱟᱜ ᱱᱤᱭᱟᱹ ᱫᱷᱟᱣ ᱫᱚ ᱯᱩᱨᱟᱹ ᱞᱟᱯᱟ ᱞᱩᱸᱰᱟᱹ ᱞᱚᱥᱚᱫ ᱨᱮ᱾ ᱛᱚ ᱱᱚᱜᱼᱚᱭ ᱥᱮᱛᱟᱜ ᱥᱮᱛᱟᱜ ᱛᱮᱦᱮᱧ ᱫᱚ ᱩᱢ ᱵᱟᱲᱟ ᱦᱩᱭᱱᱟ ᱟᱨ ᱤᱥᱤᱱ ᱵᱟᱥᱟᱝ ᱠᱚᱫᱚ ᱫᱟᱠᱟ ᱱᱟᱦᱟᱜ ᱤᱧ ᱪᱚᱸᱫᱟ ᱟᱠᱟᱫᱼᱟ ᱛᱟᱵᱚ᱾ ᱟᱨ ᱵᱟᱹᱵᱩ ᱛᱟᱹᱠᱤᱱ ᱢᱟᱨᱠᱮᱴ ᱠᱤᱱ ᱪᱟᱞᱟᱣ ᱞᱮᱱᱟ, ᱢᱟᱨᱠᱮᱴ ᱠᱷᱚᱱ ᱪᱮᱫ ᱠᱚ ᱱᱟᱦᱟᱜ ᱠᱤᱱ ᱠᱷᱮᱡᱟ ᱟᱹᱜᱩ ᱟᱠᱟᱫᱼᱟ, ᱢᱮᱱᱮᱫᱼᱟ ᱠᱤᱱ ᱠᱟᱹᱡ ᱫᱮᱠᱷᱟᱣ ᱧᱚᱜ ᱢᱮ, ᱯᱟᱞᱮᱱ ᱥᱯᱮᱥᱟᱞ ᱫᱷᱟᱨᱟ ᱠᱤᱱ ᱟᱹᱜᱩ ᱟᱠᱟᱫᱼᱟ᱾ ᱚᱱᱟᱛᱮ ᱵᱟᱠᱷᱟᱱ ᱫᱚ ᱪᱤᱠᱟᱹ ᱛᱮᱠᱤᱱ ᱢᱮᱱ ᱫᱟᱲᱮᱭᱟᱜᱼᱟ ᱦᱩᱱᱟᱹᱝ, ᱢᱟ ᱵᱷᱤᱰᱤᱭᱳ ᱵᱮᱱᱟᱣ ᱢᱮ, ᱩᱱᱟᱹᱜ ᱤᱱᱴᱟᱨᱮᱥᱴ ᱛᱮ᱾ ᱛᱚ ᱪᱚᱞᱚ ᱧᱮᱞ ᱟᱵᱚ ᱪᱮᱫ ᱠᱚᱠᱤᱱ ᱟᱹᱜᱩ ᱟᱠᱟᱫᱼᱟ ᱟᱨ ᱪᱮᱫ ᱠᱚ ᱱᱟᱦᱟᱜ ᱤᱥᱤᱱ ᱵᱟᱥᱟᱝ ᱦᱩᱭᱩᱜ ᱠᱟᱱᱟ ᱛᱮᱦᱮᱧ᱾ ᱵᱟᱰᱟᱭ ᱦᱚᱪᱚ ᱯᱮᱭᱟᱹᱧ᱾ ᱟᱨ ᱥᱤᱛᱩᱝ ᱦᱚᱸ ᱵᱟᱭ ᱥᱤᱛᱩᱝ ᱮᱜᱼᱟ ᱟᱨ ᱵᱚᱦᱚᱜ ᱤᱧ ᱥᱟᱯᱷᱟ ᱟᱠᱟᱫᱼᱟ᱾ ᱛᱮᱦᱮᱧ ᱫᱚ ᱱᱟᱦᱟᱜ ᱵᱚᱦᱚᱜ ᱦᱟᱹᱥᱩ ᱨᱮᱭᱟᱜ ᱪᱟᱱᱥ 100% ᱢᱮᱱᱟᱜᱼᱟ ᱛᱟᱵᱚ᱾ ᱯᱷᱮᱱ ᱦᱚᱸ ᱛᱟᱞᱮ ᱟᱛᱟᱨ ᱟᱠᱟᱱᱟ ᱛᱮᱦᱮᱧ ᱧᱤᱫᱟᱹ᱾ ᱚᱱᱟ ᱥᱴᱮᱱᱰ ᱯᱷᱮᱱ ᱫᱚ ᱵᱟᱝᱟ, ᱪᱮᱫ ᱠᱚ, ᱴᱮᱵᱩᱞ ᱯᱷᱮᱱ᱾ ᱧᱤᱫᱟᱹ ᱪᱮᱫ ᱞᱮᱠᱟ ᱪᱚ ᱛᱟᱵᱚ ᱢᱚᱜᱚᱫ ᱢᱚᱜᱚᱫ ᱜᱮ ᱥᱚ ᱠᱤᱫᱤᱧᱟ, ᱛᱟᱭᱚᱢ ᱤᱱᱟᱹᱜ ᱛᱮᱜᱮ ᱯᱷᱟᱴ ᱯᱷᱚᱴ ᱯᱷᱟᱴ ᱯᱷᱚᱴ ᱮᱱᱟ᱾ ᱵᱟᱹᱵᱩᱣᱟᱜ ᱡᱟᱵᱟ ᱴᱟᱴᱠᱟ ᱜᱤᱧ ᱦᱚᱦᱚ ᱵᱮᱨᱮᱫ ᱠᱟᱛᱮᱧ ᱢᱮᱛᱟᱭ ᱠᱟᱹᱱᱟᱹᱧ, "ᱚᱯᱷ ᱢᱮ, ᱚᱯᱷ ᱢᱮ ᱫᱩ᱾" ᱚᱱᱟ ᱯᱷᱮᱱ ᱦᱚᱸ ᱱᱟᱦᱟᱜ ᱵᱟᱭ ᱜᱟᱱᱚᱜ ᱠᱟᱱᱟ, ᱡᱟᱦᱟᱸ ᱥᱤᱞᱤᱝ ᱯᱷᱮᱱ ᱞᱟᱜᱟᱣ ᱟᱠᱟᱱᱟ ᱚᱱᱟᱜᱮ, ᱚᱱᱟ ᱦᱚᱸ ᱨᱟᱫᱟᱲ ᱨᱟᱫᱟᱲ ᱥᱟᱰᱮ ᱠᱟᱱᱟ᱾ ᱦᱟᱱᱮ 12-11ᱴᱟ ᱯᱚᱨᱮᱧ ᱡᱟᱹᱯᱤᱫ ᱟᱠᱟᱫᱼᱟ ᱛᱮᱦᱮᱧ᱾ ᱤᱧ ᱴᱮᱱᱥᱚᱱ ᱜᱮ ᱢᱤᱱᱟᱹᱧᱟ ᱛᱟᱦᱮᱸ᱾ ᱦᱮᱸ, ᱥᱮ 11ᱴᱟ ᱡᱮ 12ᱴᱟ ᱦᱩᱭᱱᱟ, ᱩᱱᱟᱹᱜ ᱞᱮᱴ ᱨᱤᱧ ᱡᱟᱹᱯᱤᱫ ᱟᱠᱟᱫᱼᱟ᱾ ᱠᱷᱟᱹᱞᱤ ᱚᱱᱟ ᱥᱟᱰᱮ ᱜᱤᱧ ᱫᱷᱮᱭᱟᱱᱟᱜ ᱠᱟᱱᱟ ᱟᱨ ᱡᱟᱹᱯᱤᱫᱟᱢ ᱪᱤᱠᱟᱹᱛᱮ? ᱛᱮᱦᱮᱧ ᱫᱚ ᱚᱱᱟ ᱠᱚ ᱯᱷᱮᱱ ᱠᱚ ᱫᱮᱠᱷᱟᱣ ᱧᱚᱜ ᱢᱮ, ᱪᱮᱫ ᱪᱤᱠᱟᱹ ᱟᱠᱟᱱᱟ᱾ ᱛᱚ ᱱᱩᱠᱤᱱ ᱫᱚ ᱱᱟᱦᱟᱜ ᱵᱟᱹᱠᱤᱱ ᱩᱢ ᱟᱠᱟᱱᱟ, ᱚᱜᱟ ᱫᱷᱩᱣᱟ ᱜᱮᱭᱟ ᱠᱤᱱ᱾ ᱦᱮᱸ ᱪᱮ? ᱪᱮᱫ ᱵᱤᱱ ᱡᱚᱢᱮᱜᱼᱟ? ᱟᱢ ᱫᱚ ᱪᱮᱫ ᱵᱟ? ᱵᱟᱠᱷᱟᱱ ᱯᱩᱨᱤ, ᱟᱢ ᱵᱟᱠᱷᱟᱱ, ᱤᱧ ᱵᱟᱠᱷᱟᱱ ᱵᱚᱨᱟ᱾ ᱪᱮᱫ ᱵᱚᱨᱟ? ᱪᱤᱱᱤ᱾ ᱛᱤᱱᱟᱹᱜ ᱴᱟᱠᱟ ᱠᱤᱞᱳ? ᱪᱤᱱᱤ ᱯᱟᱨᱟ ᱠᱚ ᱰᱷᱮᱨ ᱟᱠᱟᱱᱟ, ᱱᱤᱭᱩᱡᱽ ᱨᱮ ᱫᱮᱠᱷᱟᱭ᱾ 40 ᱴᱟᱠᱟ ᱪᱮ 40 ᱴᱟᱠᱟ ᱛᱟᱦᱮᱸ ᱠᱟᱱᱟ ᱪᱮ? 40 ᱴᱟᱠᱟ ᱛᱟᱦᱮᱸ᱾ 70 ᱴᱟᱠᱟ᱾ ᱛᱤᱱᱟᱹᱜ ᱠᱤᱞᱳ ᱮᱱᱠᱷᱟᱱ? ᱟᱫᱷᱟ ᱠᱤᱞᱳ? 1 ᱠᱤᱞᱳ᱾ 1 ᱠᱤᱞᱳ? ᱟᱨ ᱪᱮᱫ ᱠᱚ ᱱᱮᱠᱥᱴ? ᱰᱮᱞᱤ ᱢᱟᱨᱠᱮᱴ ᱠᱤᱱ ᱪᱟᱞᱟᱣ᱾ ᱪᱮᱫ ᱞᱮᱠᱟ ᱨᱮᱠᱚ ᱢᱩᱞᱟᱹ ᱦᱚᱪᱚ ᱠᱮᱜᱼᱟ? ᱡᱚᱢ ᱥᱟᱱᱟᱭᱮᱫ ᱢᱮᱛᱮ ᱟᱢ? ᱟᱢ ᱪᱮᱦᱨᱟᱢ ᱩᱛᱩᱭᱟ ᱛᱚ, ᱚᱱᱟᱛᱮᱧ ᱟᱹᱜᱩ ᱠᱟᱜᱼᱟ᱾ ᱦᱮᱸ᱾ ᱢᱩᱞᱟ, ᱢᱚᱠᱟ, ᱡᱚᱱᱰᱨᱟ᱾ ᱡᱚᱱᱰᱨᱟ, ᱡᱚᱱᱰᱨᱟ᱾ ᱯᱮ ᱦᱚᱲ ᱨᱮ ᱯᱩᱱᱭᱟ᱾ ᱯᱮ ᱦᱚᱲ ᱨᱮ ᱯᱩᱱᱭᱟ᱾ ᱤᱧ ᱵᱟᱨᱭᱟ ᱱᱟᱦᱟᱜ᱾ ᱵᱟᱨᱭᱟ ᱱᱟᱦᱟᱜ᱾ ᱵᱮᱸᱜᱟᱲ ᱯᱷᱨᱟᱭ᱾ ᱵᱮᱸᱜᱟᱲ ᱜᱮ ᱟᱹᱜᱩᱭᱟᱭ ᱱᱩᱭ ᱢᱟ᱾ ᱯᱷᱨᱟᱭ, ᱪᱮᱦᱨᱟ ᱵᱩᱡᱷᱟᱹᱜ ᱵᱟᱭ ᱡᱚᱢ ᱥᱟᱱᱟᱧ, ᱵᱟᱠᱚ ᱡᱚᱢᱟ ᱫᱤᱱ ᱫᱤᱱ ᱫᱚ᱾ ᱤᱧ ᱫᱚ ᱵᱟᱹᱧ ᱡᱚᱢᱟ᱾ ᱤᱧ ᱡᱚᱢ ᱫᱚ᱾ ᱟᱢ ᱡᱚᱢ᱾ ᱦᱳᱭ, ᱢᱟ ᱡᱚᱢ ᱯᱮ ᱞᱟᱜᱟᱣ᱾ ᱛᱟᱨᱯᱚᱨᱮ ᱠᱟᱨᱡᱚᱠᱨᱚᱢ ᱠᱚ ᱤᱧᱟᱹᱜ ᱵᱟᱭ ᱪᱟᱵᱟ ᱟᱠᱟᱱᱟ ᱡᱚᱢ, ᱥᱤᱰᱩᱞ᱾ ᱱᱚᱜᱼᱚᱭ ᱢᱮᱱᱟᱜ ᱜᱮᱭᱟ, ᱱᱚᱣᱟ ᱠᱚ ᱟᱹᱣᱨᱤᱧ ᱡᱚᱢ ᱪᱟᱵᱟᱭ ᱵᱷᱳᱨ, ᱚᱱᱟ ᱠᱚᱫᱚ ᱵᱟᱹᱧ ᱡᱚᱢᱟ᱾ ᱨᱟᱠᱟᱵ ᱠᱟᱱᱟ ᱪᱚ? ᱠᱷᱤᱡᱩᱨ ᱢᱮᱱᱟᱜᱼᱟ᱾ ᱡᱚᱢ ᱵᱤᱱ, ᱡᱚᱢ ᱵᱤᱱ, ᱡᱚᱢ ᱵᱤᱱ᱾ ᱯᱩᱨᱟᱹᱭ ᱟᱲᱟᱜ ᱟᱹᱜᱩ ᱯᱚᱨᱮᱢ ᱪᱟᱞᱟᱣ ᱞᱮᱱᱟ? ᱢᱟᱨᱠᱮᱴ ᱨᱮ ᱯᱩᱨᱟᱹᱭ ᱟᱲᱟᱜ ᱜᱮ ᱵᱟᱹᱱᱩᱜᱼᱟ᱾ ᱯᱩᱨᱟᱹᱭ ᱟᱲᱟᱜ ᱟᱨ ᱚᱱᱟ ᱠᱚᱸᱰᱷᱟ ᱜᱮ ᱩᱛᱩ ᱥᱟᱱᱟᱭᱮ ᱠᱟᱱ ᱛᱟᱦᱮᱸᱱ᱾ ᱜᱚᱴᱟ ᱦᱟᱱᱟ ᱯᱚᱪᱷᱤᱢ ᱥᱮᱫ ᱠᱚᱞᱤᱧ ᱪᱟᱞᱟᱣ᱾ ᱦᱚᱞᱟᱧ ᱧᱮᱞ ᱞᱮᱫᱼᱟ ᱪᱮ ᱦᱚᱞᱟ ᱪᱮ ᱢᱟᱫᱷᱮᱨ ᱦᱤᱞᱳᱜ ᱧᱮᱞ ᱞᱮᱫᱼᱟ᱾ ᱢᱟᱱᱮ ᱢᱚᱴᱟ ᱢᱚᱴᱟ ᱜᱮᱫ ᱠᱟᱛᱮ ᱠᱚ ᱟᱹᱠᱷᱨᱤᱧᱮᱫ ᱛᱟᱦᱮᱸᱫ᱾ ᱮᱱᱠᱷᱟᱱ ᱴᱳᱴᱟᱞ ᱵᱟᱹᱱᱩᱜᱼᱟ᱾ ᱢᱟᱱᱮ ᱵᱩᱡᱷᱟᱹᱣ ᱠᱟᱜ ᱢᱮ ᱱᱤᱛᱚᱜ ᱚᱱᱟ ᱯᱩᱨᱟᱹᱭ ᱨᱮᱴ ᱫᱚ ᱵᱟᱲᱦᱟᱣ ᱜᱮᱭᱟ ᱯᱟᱞᱮ᱾ ᱛᱚ ᱴᱷᱤᱠ ᱜᱮᱭᱟ, ᱛᱚᱵᱮ ᱱᱚᱣᱟ ᱠᱚᱞᱮ ᱡᱚᱢ ᱧᱚᱜ ᱞᱮᱜᱮ ᱦᱟᱯᱮ᱾ ᱟᱨ ᱛᱟᱭᱚᱢ ᱫᱚ ᱤᱥᱤᱱ ᱵᱟᱥᱟᱝ ᱪᱟᱹᱞᱩᱜᱼᱟ ᱱᱟᱦᱟᱜ᱾ ᱚᱠᱟ ᱠᱷᱚᱡ ᱪᱚᱭ ᱯᱟᱱᱛᱮ ᱟᱹᱜᱩ ᱠᱮᱫ ᱜᱮᱭᱟ, ᱡᱚᱢ ᱥᱟᱱᱟᱢ ᱠᱷᱟᱱᱮᱢ ᱧᱟᱢ ᱜᱮᱭᱟ ᱯᱟᱪᱮ? ᱦᱮᱸ? ᱱᱚᱣᱟ ᱫᱚ ᱪᱮᱫᱟᱜ ᱤᱧ ᱜᱚᱫᱟ ᱪᱮ ᱜᱮᱫᱟ? ᱦᱮᱸ᱾ ᱟᱫᱚᱧ ᱢᱮᱱᱟ, ᱢᱟᱨᱠᱮᱴ ᱥᱮᱫ ᱜᱮ ᱪᱟᱞᱟᱣ ᱦᱩᱭᱩᱜᱼᱟ᱾ ᱢᱟᱨᱠᱮᱴ ᱥᱮᱫ ᱤᱧ ᱪᱟᱞᱟᱣᱮᱱᱟ, ᱛᱟᱵᱚᱱ ᱵᱟᱹᱧ ᱧᱟᱢ ᱞᱮᱫᱼᱟ, ᱢᱤᱫᱴᱟᱝ ᱦᱚᱸ ᱵᱟᱹᱱᱩᱜᱼᱟ ᱢᱟᱨᱠᱮᱴ ᱨᱮ ᱯᱩᱨᱟᱹᱭ ᱟᱲᱟᱜ᱾ ᱟᱫᱚ ᱚᱱᱟ ᱵᱟᱨᱭᱟ ᱪᱮ ᱯᱮᱭᱟ ᱠᱷᱟᱰᱟ ᱛᱟᱦᱮᱸ ᱪᱟᱹᱱᱟᱹᱱᱤ, ᱚᱱᱟᱧ ᱠᱷᱟᱸᱰᱤᱡ ᱠᱮᱜᱼᱟ, ᱟᱨ ᱩᱯᱟᱹᱭ ᱵᱟᱹᱱᱩᱜᱼᱟ᱾ ᱱᱚᱜᱼᱚᱭ ᱛᱟᱵᱚ ᱯᱷᱨᱮᱥ ᱜᱮ ᱧᱮᱞᱚᱜ ᱠᱟᱱᱟ᱾ ᱟᱨ ᱟᱹᱜᱩ ᱴᱷᱤᱠ ᱠᱟᱜ ᱟᱹᱧ ᱠᱚᱲᱟ ᱦᱚᱸ᱾ ᱡᱩᱡᱩ ᱵᱩᱡᱷᱟᱹᱜᱼᱟ ᱠᱚ ᱛᱟᱢ᱾ ᱟᱹᱨᱩᱵ ᱫᱚ᱾ ᱟᱹᱞᱩ ᱫᱚᱢ ᱢᱮᱥᱟᱭᱟ ᱪᱮ ᱵᱟᱝ? ᱢᱮᱥᱟᱭᱟᱢ᱾ ᱟᱪᱪᱷᱟ, ᱢᱟ ᱜᱮᱫ ᱦᱟᱛᱟᱲ ᱢᱮ᱾ ᱟᱞᱮ ᱥᱮᱫ ᱫᱚ ᱛᱟᱵᱚ ᱥᱮᱛᱟᱜ ᱥᱮᱛᱟᱜ ᱨᱮ ᱡᱷᱚᱢᱚᱨ ᱡᱟᱹᱲᱤ ᱜᱚᱫ ᱠᱮᱜᱼᱟᱭ᱾ ᱢᱟ ᱧᱮᱞ ᱫᱟᱲᱮᱭᱟᱜ ᱠᱟᱱᱟ ᱯᱮ, ᱚᱫᱟ ᱜᱮ ᱯᱩᱨᱟᱹ᱾ ᱡᱳᱨ ᱫᱷᱟᱨᱟ ᱜᱮ ᱫᱟᱜ ᱜᱚᱫ ᱠᱮᱜᱼᱟᱭ ᱢᱤᱫ ᱰᱚᱸᱰᱮᱠ᱾ ᱟᱨ ᱵᱟᱦᱟᱧ ᱨᱚᱦᱚᱭ ᱟᱠᱟᱜᱼᱟ ᱛᱮᱦᱮᱧ ᱜᱮ, ᱚᱱᱟ ᱠᱚ ᱫᱟᱜ ᱮ ᱧᱟᱢ ᱜᱚᱫ ᱠᱮᱜᱼᱟ᱾ ᱜᱳᱞᱟᱯ ᱵᱟᱦᱟ ᱟᱨ ᱵᱟᱨᱭᱟ ᱠᱩᱸᱰᱟᱹ ᱨᱮ ᱨᱚᱦᱚᱭ ᱦᱩᱭ ᱟᱠᱟᱱᱟ᱾ ᱫᱟᱜ ᱠᱷᱟᱱᱮ ᱥᱟᱯᱷᱟ ᱜᱮ ᱵᱩᱡᱷᱟᱹᱜᱼᱟ ᱫᱚ, ᱟᱫᱚ ᱚᱛ ᱠᱚ ᱵᱟᱡᱮ ᱜᱮ ᱵᱩᱡᱷᱟᱹᱜᱼᱟ᱾ ᱟᱨ ᱵᱟᱹᱵᱩ ᱟᱡ ᱵᱟᱵᱟ ᱛᱮᱦᱮᱧ ᱢᱤᱫᱴᱟᱝ ᱠᱟᱱᱰᱚᱭ ᱠᱚᱨᱟᱣ ᱟᱠᱟᱫᱼᱟ᱾ ᱠᱚᱲᱟ ᱤᱥᱤᱱ ᱵᱟᱥᱟᱝ ᱫᱚ ᱱᱚᱜᱼᱚᱭ ᱱᱚᱝᱠᱟ᱾ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ ᱛᱚ, ᱠᱚᱲᱟ ᱤᱥᱤᱱ ᱵᱟᱥᱟᱝ᱾ ᱱᱚᱣᱟ ᱫᱚ ᱡᱚᱱᱚᱲᱟ ᱨᱟᱯᱟᱜ ᱠᱮᱜᱼᱟᱭ, ᱨᱟᱯᱟᱜ ᱠᱮᱜᱼᱟᱭ, ᱛᱚᱣᱟᱭ ᱞᱚᱞᱚ ᱠᱮᱜᱼᱟᱭ, ᱨᱚᱸᱜᱚ ᱠᱮᱜᱼᱟᱭ, ᱦᱟᱱᱮ ᱛᱚᱛᱟᱛ ᱦᱚᱸ ᱵᱟᱹᱪᱩᱜᱼᱟ, ᱨᱚᱸᱜᱚ ᱪᱟᱵᱟ᱾ ᱤᱧ ᱢᱤᱫ ᱫᱤᱱᱤᱧ ᱨᱚᱸᱜᱚ ᱞᱮᱜᱼᱟ, ᱵᱩᱜᱤ ᱛᱚᱨᱟᱭ ᱨᱩᱦᱮᱫ ᱠᱤᱫᱤᱧᱟ, ᱟᱨ ᱟᱡ ᱫᱚ ᱴᱷᱤᱠ ᱜᱮᱭᱟ᱾ ᱟᱨ ᱱᱚᱰᱮ ᱩᱛᱩ ᱱᱚᱜᱼᱚᱭ ᱫᱟᱠᱟ ᱠᱚᱞᱮ ᱞᱩ ᱴᱷᱤᱠ ᱠᱮᱜᱼᱟ, ᱛᱟᱭᱚᱢ ᱪᱮᱫ ᱠᱤᱱ ᱢᱮᱱᱮᱜᱼᱟ, ᱩᱢᱩᱜ ᱟᱹᱞᱤᱧ᱾ ᱱᱚᱜᱼᱚᱭ ᱩᱛᱩ ᱠᱚ ᱟᱨ ᱩᱢᱩᱜ ᱠᱟᱱᱟ ᱠᱤᱱ ᱩᱱᱠᱤᱱ ᱛᱟᱨᱟ᱾ ᱟᱠᱟᱫ ᱠᱤᱱᱟ, ᱮᱠᱞᱟ ᱦᱚᱸ ᱱᱟᱦᱟᱜ ᱵᱟᱭ ᱡᱚᱢ ᱥᱟᱱᱟᱧ ᱠᱟᱱᱟ, ᱢᱤᱫ ᱫᱷᱟᱣ ᱛᱮᱞᱮ ᱡᱚᱢᱟ᱾ ᱟᱫᱚᱧ ᱛᱟᱺᱜᱤ ᱧᱚᱜ ᱟᱠᱟᱫ ᱠᱤᱱᱟ ᱛᱟᱵᱚ᱾ ᱡᱟᱹᱥᱛᱤ ᱫᱚ ᱵᱟᱭ ᱨᱮᱸᱜᱮᱡ ᱤᱧ ᱠᱟᱱᱟ, ᱨᱮᱸᱜᱮᱡ ᱠᱤᱫᱤᱧ ᱠᱷᱟᱱ ᱦᱩᱱᱟᱹᱝ ᱵᱟᱹᱧ ᱛᱟᱺᱜᱤ ᱠᱮᱫ ᱠᱤᱱᱟ᱾ ᱟᱫᱚ ᱩᱱᱟᱹᱜ ᱦᱟᱨᱰ ᱫᱚ ᱱᱟᱦᱟᱜ ᱵᱟᱭ ᱨᱮᱸᱜᱮᱡ ᱟᱠᱟᱫᱤᱧᱟ᱾ ᱟᱨ ᱥᱟᱯᱲᱟᱣ ᱠᱟᱛᱮ ᱱᱟᱜ ᱚᱰᱚᱠ ᱩᱛᱟᱹᱨ ᱮᱱᱟᱞᱮ ᱵᱟᱡᱟᱨ ᱥᱮᱫ ᱛᱮᱦᱮᱧ ᱫᱚ᱾ ᱪᱷᱩᱴᱤ ᱫᱤᱱ ᱠᱟᱱᱟ ᱛᱚ᱾ ᱪᱷᱩᱴᱤ ᱨᱚᱵᱤᱵᱟᱨ ᱫᱤᱱ ᱠᱟᱱᱟ ᱟᱨ ᱟᱹᱰᱤ ᱫᱤᱱ ᱦᱩᱭᱱᱟ ᱛᱟᱵᱚᱱ ᱵᱟᱞᱮ ᱪᱟᱞᱟᱣ ᱟᱠᱟᱱᱟ᱾ ᱫᱟᱬᱟᱱ ᱥᱟᱱᱟᱭᱮ ᱠᱟᱱᱟ ᱵᱟᱹᱵᱩ ᱟᱡ ᱟᱭᱳ᱾ ᱤᱧ ᱫᱚ ᱵᱟᱝᱟ, ᱤᱧ ᱢᱟ ᱫᱤᱱ ᱜᱤᱧ ᱫᱟᱬᱟᱱ ᱠᱟᱱᱟ᱾ ᱦᱮᱸ ᱪᱮ? Mind fresh. ᱟᱨ ᱵᱟᱹᱵᱩ ᱫᱚ ᱯᱩᱨᱟᱹ ᱦᱤᱨᱳ ᱜᱮ ᱧᱮᱞᱚᱜ ᱠᱟᱱᱟ ᱛᱟᱦᱞᱮ᱾ ᱦᱮᱸ ᱪᱮ? ᱦᱤᱨᱳᱭᱤᱱ ᱞᱮᱠᱟ᱾ ᱟᱢ ᱫᱚ ᱦᱤᱨᱳᱭᱤᱱ ᱞᱮᱠᱟ᱾ ᱟᱨ ᱤᱧ ᱫᱚ ᱵᱷᱤᱞᱤᱭᱟᱱ ᱞᱮᱠᱟ᱾ ᱛᱚ ᱪᱚᱞᱚ ᱵᱚᱱ ᱪᱟᱞᱟᱣ ᱞᱮᱱ ᱜᱮ, ᱚᱠᱟ ᱥᱮᱫ ᱪᱟᱞᱟᱣ ᱦᱩᱭᱩᱜ ᱠᱟᱱᱟ, ᱪᱮᱫ ᱠᱚ ᱠᱤᱨᱤᱧ ᱦᱩᱭᱩᱜ ᱠᱟᱱᱟ᱾ ᱪᱤᱞᱤ? ᱢᱮᱨᱚᱢ᱾ ᱩᱱᱟᱹᱜ ᱪᱮᱦᱨᱟ ᱪᱮᱦᱨᱟ ᱥᱤᱢ ᱫᱚ, ᱦᱮᱸᱫᱮ ᱵᱩᱥᱟᱹᱜ ᱮᱠᱮᱱ᱾ ᱟᱨ ᱱᱚᱜᱼᱚᱭ ᱱᱤᱛᱚᱜ ᱞᱮ ᱫᱮᱡ ᱟᱠᱟᱱᱟ ᱛᱟᱵᱚ ᱠᱚᱥᱢᱚ᱾ ᱟᱨ ᱱᱚᱰᱮ ᱦᱚᱯᱚᱱ ᱦᱚᱯᱚᱱ ᱜᱮ, ᱦᱚᱯᱚᱱ ᱦᱚᱯᱚᱱ ᱠᱩᱲᱤ ᱜᱤᱫᱽᱨᱟᱹ ᱠᱚᱣᱟᱜ ᱰᱨᱮᱥ᱾ ᱟᱫᱚ ᱵᱟᱵᱚ ᱵᱟᱲᱟᱭᱟ ᱵᱤᱴᱤ ᱪᱮ ᱵᱮᱴᱟ ᱦᱤᱡᱩᱜ ᱟᱭ, ᱵᱟᱝᱠᱷᱟᱱ ᱠᱤᱨᱤᱧ ᱠᱟᱜᱼᱟ ᱵᱚ ᱦᱩᱱᱟᱹᱝ᱾ ᱞᱟᱭᱤᱠ ᱨᱮᱵᱚ ᱫᱚᱦᱚ ᱠᱟᱜᱼᱟ ᱦᱩᱱᱟᱹᱝ, ᱞᱟᱭᱤᱠ ᱯᱚᱭᱮᱱᱴ ᱨᱮ᱾ ᱟᱫᱚ ᱵᱟᱭ ᱵᱟᱲᱟᱭᱚᱜ ᱠᱟᱱᱟ ᱥᱮ ᱪᱟᱸᱫᱚ ᱵᱚᱸᱜᱟ ᱠᱩᱲᱤ ᱜᱤᱫᱽᱨᱟᱹ ᱪᱮ ᱠᱚᱲᱟ ᱜᱤᱫᱽᱨᱟᱹ ᱮᱢᱟ ᱵᱚᱱ ᱠᱟᱱᱟ᱾ ᱟᱨ ᱠᱩᱲᱤ ᱜᱤᱫᱽᱨᱟᱹ ᱫᱚᱛᱚ ᱢᱟ ᱯᱩᱨᱟᱹ ᱤᱱᱯᱷᱟᱱᱴ ᱚᱞ ᱟᱠᱟᱱᱟ᱾ ᱱᱚᱜᱼᱚᱭ ᱛᱤᱱᱟᱹᱜ ᱪᱮᱦᱨᱟ ᱪᱮᱦᱨᱟ ᱱᱟᱯᱟᱭ ᱱᱟᱯᱟᱭ᱾ ᱟᱨ ᱵᱟᱹᱵᱩ ᱰᱤᱢᱟᱱᱰ ᱛᱟᱭ ᱢᱮᱱᱟᱜᱼᱟ, ᱤᱧ ᱫᱚ ᱪᱚᱰᱤ ᱯᱮᱱᱴᱤᱧ ᱦᱚᱨᱚᱜᱟ, ᱚᱱᱟᱛᱮ ᱠᱤᱱ ᱚᱱᱛᱮ ᱨᱮᱠᱤᱱ ᱠᱤᱨᱤᱧᱮᱜᱼᱟ ᱵᱟᱹᱵᱩ ᱞᱟᱹᱜᱤᱫ᱾ ᱟᱨ ᱤᱧ ᱫᱚ ᱱᱚᱣᱟ ᱠᱚᱨᱮᱧ ᱧᱮᱞ ᱵᱟᱲᱟᱭᱮᱜᱼᱟ, ᱮᱠᱥᱟᱭᱴᱮᱰ ᱢᱟ ᱵᱩᱡᱷᱟᱹᱜ ᱠᱟᱱᱟ, ᱢᱮᱱᱠᱷᱟᱱ ᱠᱩᱲᱤ ᱰᱨᱮᱥ ᱮᱢ ᱤᱫᱤ ᱠᱟᱜᱼᱟ, ᱠᱚᱲᱟ ᱜᱤᱫᱽᱨᱟᱹᱭ ᱦᱩᱭ ᱟᱠᱟᱱ ᱠᱷᱟᱱ ᱯᱨᱚᱵᱞᱮᱢ᱾ ᱠᱚᱲᱟ ᱰᱨᱮᱥ ᱮᱢ ᱤᱫᱤ ᱠᱟᱜᱼᱟ, ᱠᱩᱲᱤ ᱜᱤᱫᱽᱨᱟᱹᱭ ᱦᱩᱭ ᱟᱠᱟᱱ ᱠᱷᱟᱱ ᱯᱨᱚᱵᱞᱮᱢ᱾ ᱟᱫᱚ ᱢᱮᱱᱟᱜ ᱫᱚ ᱢᱮᱱᱟᱜ ᱜᱮᱭᱟ ᱚᱱᱠᱟᱱ ᱰᱨᱮᱥ ᱡᱮ ᱠᱩᱲᱤ ᱦᱚᱸ ᱦᱚᱨᱚᱜ ᱫᱟᱲᱮᱭᱟᱜᱼᱟ ᱠᱚ ᱟᱨ ᱠᱚᱲᱟ ᱦᱚᱸ ᱦᱚᱨᱚᱜ ᱫᱟᱲᱮᱭᱟᱜᱼᱟ ᱠᱚ, ᱡᱟᱦᱟᱸ ᱠᱤ ᱱᱚᱜᱼᱚᱭ ᱱᱚᱝᱠᱟᱱᱟᱜ᱾ ᱛᱤᱱᱟᱹᱜ ᱫᱟᱢ ᱵᱷᱟᱞᱟ ᱱᱚᱣᱟ ᱦᱩᱰᱤᱧ ᱦᱩᱰᱤᱧ ᱜᱤᱫᱽᱨᱟᱹ ᱦᱟᱜ? 99᱾ ᱤᱧ ᱫᱚ ᱱᱤᱛᱚᱜ ᱨᱮᱫᱚ ᱵᱟᱵᱚ ᱠᱤᱨᱤᱧᱟ᱾ ᱢᱮᱱᱟᱜ ᱜᱮᱭᱟ ᱟᱨ ᱠᱤᱪᱷᱩ ᱫᱤᱱ ᱴᱟᱭᱤᱢ, ᱠᱤᱱᱛᱩ ᱪᱮᱨᱦᱟ ᱪᱮᱨᱦᱟ ᱜᱮᱭᱟ, ᱠᱩᱥᱤᱭᱟᱜ ᱠᱟᱹᱱᱟᱹᱧ᱾ ᱟᱨ ᱱᱚᱜᱼᱚᱭ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱦᱚᱯᱚᱱ ᱦᱚᱯᱚᱱ ᱠᱩᱲᱤ ᱜᱤᱫᱽᱨᱟᱹ ᱠᱚᱣᱟᱜ ᱰᱨᱮᱥ ᱛᱤᱱᱟᱹᱜ ᱪᱮᱨᱦᱟ ᱧᱮᱞ ᱫᱟᱲᱮᱭᱟᱜ ᱠᱟᱱᱟ ᱯᱮ᱾ ᱱᱚᱣᱟ ᱠᱚᱫᱚ 500 ᱛᱤᱱᱟᱹᱜ ᱟᱛᱮᱱ, 599 ᱢᱟᱱᱮ 600 ᱟᱛᱮᱱ ᱜᱮ ᱱᱚᱣᱟ ᱠᱚᱫᱚ᱾ ᱛᱤᱱᱟᱹᱜ ᱪᱮᱨᱦᱟ ᱧᱮᱞᱚᱜ ᱠᱟᱱᱟ, ᱯᱩᱨᱟᱹ ᱮᱠᱥᱟᱭᱴᱮᱰ ᱵᱩᱡᱷᱟᱹᱜ ᱠᱟᱱᱟ ᱠᱤᱨᱤᱧ ᱵᱟᱠᱷᱨᱟ, ᱠᱤᱱᱛᱩ ᱟᱵᱚᱣᱟᱜ ᱵᱷᱟᱜᱽ ᱨᱮ ᱪᱮᱫ ᱢᱮᱱᱟᱜᱼᱟ ᱵᱟᱵᱚ ᱵᱟᱲᱟᱭᱟ᱾ ᱟᱫᱚ ᱢᱮᱱᱟᱠᱚ ᱢᱟᱲᱟᱝ ᱠᱷᱚᱱ ᱵᱟᱠᱚ ᱠᱤᱨᱤᱧ ᱠᱟᱜᱼᱟ᱾ ᱟᱫᱚ ᱪᱮᱫ ᱠᱷᱟᱹᱛᱤᱨ ᱵᱟᱠᱚ ᱠᱤᱨᱤᱧ ᱠᱟᱜᱼᱟ ᱚᱱᱟ ᱦᱚᱸ ᱱᱟᱜ ᱵᱟᱹᱧ ᱵᱟᱲᱟᱭᱟ᱾ ᱟᱯᱮ ᱯᱮ ᱵᱟᱲᱟᱭ ᱠᱷᱟᱱ ᱦᱟᱸᱜ ᱛᱟᱵᱚ ᱠᱚᱢᱮᱱᱴ ᱠᱟᱛᱮᱱ ᱞᱟᱹᱭ ᱯᱮ᱾ ᱵᱟᱡᱟᱨ ᱥᱮᱫ ᱠᱷᱚᱱ ᱫᱚ ᱨᱩᱣᱟᱹᱲ ᱦᱮᱡ ᱦᱩᱭᱱᱟ ᱛᱟᱵᱚ, ᱟᱨ ᱡᱚᱢᱟᱜ ᱠᱚᱞᱮ ᱟᱹᱜᱩ ᱛᱚᱨᱟ ᱟᱠᱟᱫᱼᱟ᱾ ᱱᱤᱛᱚᱜ ᱫᱚ ᱡᱚᱢ ᱦᱩᱭᱩᱜ ᱠᱟᱱᱟ ᱱᱟᱜ᱾ ᱡᱚᱢ ᱠᱟᱛᱷᱟ ᱫᱚ ᱵᱟᱝᱟ, ᱟᱫᱚ ᱡᱚᱢ ᱧᱚᱜᱮᱜᱼᱟ᱾ ᱫᱤᱱ ᱫᱚ ᱵᱟᱝ ᱫᱚ ᱪᱮ, ᱢᱤᱫ ᱦᱟᱴ ᱨᱮ ᱢᱤᱫ ᱫᱷᱟᱣ᱾ ᱟᱫᱚ ᱮᱱ ᱨᱮᱦᱚᱸ ᱡᱚᱢ ᱠᱟᱛᱷᱟ ᱫᱚ ᱦᱩᱱᱟᱹᱝ ᱵᱟᱝᱟ ᱱᱚᱣᱟ ᱴᱟᱭᱤᱢ ᱨᱮᱫᱚ᱾ ᱟᱫᱚ ᱢᱚᱪᱟ ᱠᱚ ᱪᱚᱠᱚ ᱯᱚᱠᱚᱜ ᱠᱟᱱᱟ᱾ ᱱᱚᱛᱮ ᱨᱮ ᱯᱩᱨᱟᱹ ᱠᱤᱱ ᱪᱷᱩᱴᱟᱹᱣ ᱠᱟᱱᱟ᱾ ᱪᱮᱫ ᱵᱤᱱ ᱡᱚᱢᱮᱜᱼᱟ ᱵᱷᱟᱹᱭ? ᱨᱳᱞ᱾ ᱪᱟᱣᱢᱤᱱ᱾ ᱨᱳᱞ ᱠᱤᱱ ᱡᱚᱢ᱾ ᱵᱟᱹᱵᱩ ᱫᱚ ᱪᱟᱣᱢᱤᱱ, ᱵᱟᱹᱵᱩ ᱫᱚ ᱨᱳᱞ᱾ ᱤᱧ ᱦᱚᱸ ᱦᱟᱱᱮ ᱜᱩᱲᱭᱟᱹᱣ ᱠᱟᱱᱟ ᱨᱳᱞ, ᱚᱱᱟ ᱜᱮ᱾ ᱫᱟᱠᱟ ᱪᱚᱸᱫᱟ ᱠᱚ ᱤᱥᱤᱱ ᱦᱩᱭᱩᱜ ᱢᱟ ᱛᱚ᱾ ᱤᱧ ᱫᱚ ᱵᱟᱹᱧ ᱟᱹᱲᱤᱥᱚᱜᱼᱟ᱾ ᱠᱷᱟᱹᱡᱟᱹᱲᱤ ᱥᱟᱞᱟᱜ ᱱᱟᱜ ᱵᱚ ᱡᱚᱢ ᱠᱟᱫᱟ᱾ ᱪᱮᱫ? ᱡᱤᱞ ᱵᱤᱱ ᱟᱹᱜᱩ ᱟᱠᱟᱫᱼᱟ? ᱦᱮᱸ᱾ ᱪᱮᱫ? ᱵᱚᱭᱞᱚᱨ ᱞᱟᱡ ᱠᱟᱴᱟ? ᱠᱟᱴᱟ ᱫᱚ ᱱᱟᱜ ᱞᱮ ᱵᱤᱫ ᱠᱟᱜ ᱠᱟᱱᱟ ᱞᱟᱡ᱾ ᱵᱚᱭᱞᱚᱨ ᱞᱟᱡ ᱠᱟᱴᱟ᱾ ᱱᱚᱣᱟ ᱫᱚ ᱚᱯᱷᱟᱨ ᱨᱮ ᱧᱟᱢ ᱟᱠᱟᱱᱟ ᱱᱟᱜ᱾ ᱠᱚᱯᱥ᱾ 11 ᱴᱟᱠᱟ ᱛᱮ ᱪᱟᱨᱴᱤ᱾ ᱥᱮᱞᱚ ᱨᱮ᱾ ᱤᱧ ᱞᱟᱹᱜᱤᱫ᱾ ᱵᱟᱹᱵᱩ ᱞᱟᱹᱜᱤᱫ ᱨᱩᱢᱟᱞ᱾ ᱥᱩᱞᱩᱡ ᱟᱹᱰᱤ ᱥᱩᱨ ᱥᱩᱨ ᱡᱚᱨᱚᱜ ᱠᱟᱱᱟ ᱥᱮ, ᱥᱠᱩᱞᱮ ᱤᱫᱤᱭᱮᱜᱼᱟ ᱟᱨᱮ ᱟᱫᱮᱜᱼᱟ᱾ ᱚᱸᱰᱮ ᱢᱮᱱᱟᱜᱼᱟ ᱜᱟᱹᱰᱤ ᱡᱚᱜ ᱞᱟᱹᱜᱤᱫ ᱟᱨ ᱵᱟᱹᱵᱩᱣᱟᱜ ᱢᱤᱫᱴᱟᱝ ᱯᱮᱱᱴ᱾ ᱪᱮᱫ ᱯᱮᱱᱴ ᱢᱟ? School pant. ᱟᱹᱵᱤᱱ ᱢᱟ ᱪᱮᱫ ᱯᱮᱱᱴ ᱪᱚᱵᱤᱱ ᱠᱤᱨᱤᱧᱮᱫ ᱛᱟᱦᱮᱱ ᱫᱚ? ᱦᱮᱸ? ᱵᱟᱨᱭᱟ ᱵᱮᱜᱽ ᱛᱟᱞᱮ ᱦᱩᱭᱱᱟ᱾ ᱟᱨ ᱯᱩᱨᱟᱹ ᱦᱩᱰᱩᱨ ᱵᱤᱡᱽᱞᱤ ᱥᱟᱶᱛᱮ ᱫᱟᱜᱮᱜᱼᱟᱭ ᱛᱚ᱾ ᱛᱚ ᱤᱧ ᱦᱚᱸ ᱪᱮᱫᱟᱜ ᱛᱟᱭᱚᱢ ᱨᱤᱧ ᱛᱟᱦᱮᱱᱟ? ᱮᱦᱚᱵ ᱩᱛᱟᱹᱨ ᱞᱮᱜᱤᱧ᱾